ᱦᱮᱞᱳ, ᱡᱚᱦᱟᱨ ᱜᱮ᱾ ᱛᱮᱦᱮᱧ ᱫᱚᱵᱚᱱ ᱧᱮᱞᱟ SKMU ᱨᱮᱭᱟᱜ PG semester 4 ᱨᱮᱭᱟᱜ ᱥᱤᱞᱮᱵᱟᱥ᱾ ᱥᱟᱱᱛᱟᱞ ᱦᱚᱲ ᱥᱮᱨᱮᱧ ᱨᱮᱭᱟᱜ ᱩᱱᱩᱨᱩᱢ᱾ ᱢᱮᱛᱟᱜ ᱢᱮ, ᱥᱟᱱᱛᱟᱞ ᱠᱚᱣᱟᱜ ᱦᱚᱲ ᱥᱮᱨᱮᱧ ᱫᱚ ᱪᱤᱠᱟ ᱛᱮᱠᱚ ᱢᱮᱛᱟᱣᱟᱜ ᱠᱟᱱᱟ? ᱥᱮ ᱥᱟᱱᱛᱟᱞ ᱦᱚᱲ ᱠᱚᱣᱟᱜ ᱥᱮᱨᱮᱧ ᱫᱚ ᱪᱮᱫ ᱠᱟᱱᱟ ᱢᱮᱱᱛᱮ? ᱛᱚ, ᱦᱚᱸᱜᱼᱚ ᱱᱚᱣᱟᱭ ᱠᱩᱞᱤ ᱟᱠᱟᱫᱼᱟ 1 ᱱᱚᱢᱵᱚᱨ ᱨᱮ᱾ ᱛᱚ, ᱱᱚᱣᱟ ᱨᱮᱭᱟᱜ ᱵᱚᱱ ᱵᱟᱰᱟᱭ ᱠᱟᱜ ᱞᱟᱹᱜᱤᱫ ᱡᱮ ᱱᱚᱣᱟ ᱥᱟᱱᱛᱟᱞ ᱠᱚᱣᱟᱜ ᱦᱚᱲ ᱥᱮᱨᱮᱧ ᱫᱚ ᱪᱮᱫ ᱠᱟᱱᱟ ᱢᱮᱱᱛᱮ᱾ ᱛᱚ, ᱱᱚᱣᱟ ᱵᱟᱰᱟᱭᱟᱵᱚᱱ᱾ ᱛᱚ, ᱱᱚᱣᱟ ᱨᱮᱭᱟᱜ ᱯᱚᱨᱤᱵᱷᱟᱥᱟ ᱱᱚᱰᱮ ᱮᱢ ᱟᱠᱟᱫᱼᱟ, ᱫᱮᱞᱟ ᱵᱚᱱ ᱧᱮᱞ ᱠᱟᱜ ᱞᱮᱜᱮ᱾ ᱱᱚᱰᱮ ᱢᱮᱱᱮᱫ ᱠᱟᱱᱟ, ᱦᱚᱲ ᱥᱮᱨᱮᱧ ᱩᱱᱟᱹᱜ ᱜᱮ ᱢᱟᱨᱟᱝᱟ, ᱡᱟᱦᱟᱸ ᱛᱤᱱᱟᱹᱜ ᱫᱚ ᱢᱟᱱᱣᱟ ᱠᱚᱣᱟᱜ ᱡᱚᱱᱚᱢ ᱢᱟᱨᱟᱝᱟ᱾ ᱚᱱᱟ ᱛᱮᱜᱮ ᱦᱚᱲ ᱥᱮᱨᱮᱧ ᱫᱚ ᱟᱹᱫ ᱢᱟᱱᱣᱟ ᱠᱚᱣᱟᱜ ᱥᱮᱨᱮᱧ ᱠᱚ ᱢᱮᱛᱟᱣᱟᱜ ᱠᱟᱱᱟ᱾ ᱮᱛᱚᱦᱚᱵ ᱨᱮ ᱡᱚᱠᱷᱚᱱ ᱢᱟᱱᱣᱟ ᱠᱚᱣᱟᱜ ᱩᱯᱚᱛᱚᱱ ᱥᱮ ᱵᱤᱠᱟᱥ ᱦᱩᱭᱱᱟ, ᱮᱱ ᱠᱷᱚᱱ ᱜᱮ ᱩᱱᱠᱩᱣᱟᱜ ᱢᱚᱱᱮ ᱨᱮ ᱨᱟᱹᱥᱠᱟᱹ ᱯᱚᱴᱮᱞ ᱨᱟᱠᱟᱵ ᱮᱱᱟ ᱱᱚᱣᱟ ᱫᱷᱟᱹᱨᱛᱤ ᱨᱮ᱾ ᱛᱚ, ᱱᱚᱣᱟ ᱫᱷᱟᱹᱨᱛᱤ ᱨᱮ ᱱᱚᱣᱟ ᱨᱟᱹᱥᱠᱟᱹ ᱯᱚᱴᱮᱞ ᱨᱟᱠᱟᱵ ᱮᱱᱛᱮ ᱯᱨᱟᱠᱨᱤᱛᱤ ᱨᱮᱱᱟᱜ ᱱᱟᱣᱟ ᱩᱭᱦᱟᱹᱨ ᱡᱟᱜᱟᱣ ᱮᱱᱟ ᱟᱨ ᱟᱞᱜᱟ ᱛᱮᱜᱮ ᱩᱱᱠᱩᱣᱟᱜ ᱢᱚᱪᱟ ᱠᱷᱚᱱ ᱢᱤᱫᱴᱟᱝ ᱨᱟᱦᱟ ᱟᱲᱟᱝ ᱛᱟᱨᱠᱚ ᱨᱟᱠᱟᱵ ᱮᱱᱟ, ᱛᱟᱨᱠᱚ ᱩᱰᱩᱠ ᱮᱱᱟ᱾ ᱛᱚ, ᱚᱱᱟᱜᱮ ᱱᱤᱛᱚᱜ ᱫᱚ ᱪᱮᱫ ᱠᱚ ᱢᱮᱛᱟᱜ ᱠᱟᱱᱟ? ᱦᱚᱲ ᱥᱮᱨᱮᱧ ᱢᱮᱱᱛᱮ ᱠᱚ ᱢᱮᱛᱟᱣᱟᱜ ᱠᱟᱱᱟ᱾ ᱡᱟᱦᱟᱸ ᱞᱮᱠᱟ, ᱡᱟᱦᱟᱸ ᱱᱚᱰᱮ ᱵᱚᱱ ᱧᱮᱞ ᱠᱮᱫᱟ, ᱦᱚᱲ ᱥᱮᱨᱮᱧ ᱩᱱᱟᱹᱜ ᱜᱮ ᱢᱟᱨᱟᱝᱟ, ᱡᱟᱦᱟᱸ ᱛᱤᱱᱟᱹᱜ ᱫᱚ ᱢᱟᱱᱣᱟ ᱠᱚᱣᱟᱜ ᱡᱚᱱᱚᱢ ᱢᱟᱨᱟᱝᱟ᱾ ᱚᱱᱟ ᱛᱮᱜᱮ ᱦᱚᱲ ᱥᱮᱨᱮᱧ ᱫᱚ ᱟᱹᱫ ᱢᱟᱱᱣᱟ ᱠᱚᱣᱟᱜ ᱥᱮᱨᱮᱧ ᱠᱚ ᱢᱮᱛᱟᱣᱟᱜ ᱠᱟᱱᱟ᱾ ᱮᱛᱚᱦᱚᱵ ᱨᱮ ᱡᱚᱠᱷᱚᱱ ᱢᱟᱱᱣᱟ ᱠᱚᱣᱟᱜ ᱚᱯᱚᱛᱚᱱ ᱥᱮ ᱵᱤᱠᱟᱥ ᱦᱩᱭᱱᱟ, ᱩᱱ ᱠᱷᱚᱱ ᱜᱮ ᱢᱟᱱᱣᱟ ᱠᱚᱣᱟᱜ ᱨᱟᱹᱥᱠᱟᱹ ᱯᱚᱴᱮᱞ ᱨᱟᱠᱟᱵ ᱮᱱᱟ ᱱᱚᱣᱟ ᱫᱷᱟᱹᱨᱛᱤ ᱯᱨᱟᱠᱨᱤᱛᱤᱠ ᱨᱮ᱾ ᱱᱟᱣᱟ ᱩᱭᱦᱟᱹᱨ ᱡᱟᱜᱟᱣ ᱮᱱᱟ ᱟᱨ ᱟᱞᱜᱟ ᱛᱮᱜᱮ ᱟᱠᱚᱣᱟᱜ ᱢᱚᱪᱟ ᱠᱷᱚᱱ ᱨᱟᱦᱟ ᱟᱲᱟᱝ ᱛᱟᱨᱠᱚ ᱨᱟᱠᱟᱵ ᱮᱱᱟ᱾ ᱛᱚ ᱱᱤᱛᱚᱜ ᱫᱚ ᱚᱱᱟᱜᱮ ᱥᱟᱱᱛᱟᱞ ᱠᱚᱣᱟᱜ ᱦᱚᱲ ᱥᱮᱨᱮᱧ ᱠᱚ ᱢᱮᱛᱟᱣᱟᱜ ᱠᱟᱱᱟ᱾ ᱡᱟᱦᱟᱸ ᱢᱟᱱᱣᱟ ᱟᱠᱚᱣᱟᱜ ᱡᱟᱦᱟᱸ ᱢᱟᱱᱣᱟ ᱟᱠᱚᱣᱟᱜ ᱵᱤᱠᱟᱥ ᱦᱩᱭ ᱤᱫᱤᱜ ᱠᱟᱱᱟ, ᱟᱠᱚᱣᱟᱜ ᱨᱟᱹᱥᱠᱟᱹ ᱯᱚᱴᱮᱞᱚᱜ ᱠᱟᱱᱟ, ᱟᱠᱚᱣᱟᱜ ᱱᱚᱣᱟ ᱵᱚᱦᱚᱜ ᱨᱮᱭᱟᱜ ᱦᱩᱫᱤᱥ ᱵᱤᱪᱟᱹᱨ ᱱᱚᱣᱟ ᱥᱟᱢᱱᱮ ᱛᱮ ᱦᱮᱡ ᱦᱤᱡᱩᱜ ᱠᱟᱱᱟ᱾ ᱛᱚ ᱱᱚᱣᱟ ᱠᱚ ᱨᱟᱹᱥᱠᱟᱹ ᱵᱩᱡᱷᱟᱹᱣ ᱠᱟᱛᱮ ᱱᱩᱠᱩ ᱢᱟᱱᱣᱟ ᱟᱠᱚ ᱛᱟᱞᱟᱨᱮ ᱢᱤᱫᱴᱟᱝ ᱨᱟᱦᱟ ᱟᱲᱟᱝ ᱯᱚᱴᱮᱞ ᱨᱟᱠᱟᱵ ᱟᱠᱚ ᱠᱟᱱᱟ᱾ ᱢᱮᱛᱟᱜ ᱢᱮ ᱟᱪᱠᱟ ᱜᱮ ᱱᱩᱠᱩᱣᱟᱜ ᱢᱚᱪᱟ ᱠᱷᱚᱱ ᱟᱲᱟᱝ ᱩᱰᱩᱠᱚᱜ ᱠᱟᱱᱟ᱾ ᱛᱚ ᱱᱚᱣᱟ ᱜᱮ ᱱᱤᱛ ᱠᱟᱛᱮ ᱫᱚ ᱟᱵᱚ ᱦᱚᱲ ᱥᱮᱨᱮᱧ ᱢᱮᱱᱛᱮ ᱵᱚᱱ ᱢᱮᱛᱟᱣᱟᱜ ᱠᱟᱱᱟ, ᱭᱟᱱᱮ ᱠᱤ ᱥᱟᱱᱛᱟᱞ ᱠᱚᱣᱟᱜ ᱥᱮᱨᱮᱧ ᱢᱮᱱᱛᱮ ᱵᱚᱱ, ᱥᱟᱱᱛᱟᱞ ᱠᱚᱣᱟᱜ ᱦᱚᱲ ᱥᱮᱨᱮᱧ ᱢᱮᱱᱛᱮ ᱵᱚᱱ ᱢᱮᱛᱟᱣᱟᱜ ᱠᱟᱱᱟ᱾ ᱛᱚ ᱱᱚᱜᱼᱚ ᱱᱚᱣᱟ ᱜᱮ ᱥᱟᱱᱛᱟᱞ ᱠᱚᱣᱟᱜ ᱥᱮᱨᱮᱧ ᱨᱮᱱᱟᱜ ᱩᱱᱩᱨᱩᱢ ᱥᱮ ᱯᱚᱨᱤᱵᱷᱟᱥᱟ ᱵᱚᱱ ᱢᱮᱛᱟᱣᱟᱜ ᱠᱟᱱᱟ᱾ ᱯᱚᱨᱤᱵᱷᱟᱥᱟ ᱵᱚᱱ ᱢᱮᱛᱟᱣᱟᱜ ᱠᱟᱱᱟ᱾ ᱟᱨ ᱡᱟᱦᱟᱸ ᱱᱚᱰᱮ 1 ᱱᱚᱢᱵᱚᱨ ᱨᱮ ᱡᱟᱦᱟᱸᱭ ᱠᱩᱞᱤ ᱞᱮᱫᱟ, ᱛᱚ ᱱᱚᱣᱟ 1 ᱱᱚᱢᱵᱚᱨ ᱨᱮᱫᱚ ᱡᱟᱦᱟᱸ ᱥᱟᱱᱛᱟᱲ ᱠᱚᱣᱟᱜ ᱦᱚᱲ ᱥᱮᱨᱮᱧ ᱨᱮᱱᱟᱜ ᱩᱱᱩᱨᱩᱢ ᱡᱟᱦᱟᱸ ᱱᱚᱣᱟᱭ ᱠᱩᱞᱤ ᱟᱠᱟᱫᱼᱟ, ᱛᱚ ᱱᱚᱣᱟ ᱠᱷᱚᱱ ᱟᱞᱟᱜᱽ ᱫᱚ ᱱᱟᱦᱟᱜ ᱟᱨ ᱱᱚᱛᱮ ᱵᱟᱹᱲᱛᱤ ᱫᱚ ᱱᱟᱦᱟᱜ ᱵᱟᱭ ᱠᱩᱞᱤᱭᱟ, ᱮᱠᱮᱱ ᱱᱤᱭᱟᱹ ᱜᱮ ᱱᱟᱦᱟᱜ ᱠᱩᱞᱤᱭᱟ᱾ ᱮᱠᱮᱱ ᱥᱟᱱᱛᱟᱞ ᱠᱚᱣᱟᱜ ᱦᱚᱲ ᱥᱮᱨᱮᱧ ᱵᱟᱨᱮ ᱛᱮᱜᱮ ᱠᱩᱞᱤᱭᱟ ᱱᱟᱦᱟᱜ᱾ ᱛᱚ ᱥᱮᱠᱮᱱᱰ ᱱᱚᱢᱵᱚᱨ ᱨᱮ ᱚᱱᱟ ᱨᱮᱭᱟᱜ ᱦᱚᱲ ᱥᱮᱨᱮᱧ ᱨᱮᱭᱟᱜ ᱡᱟᱦᱟᱸ ᱦᱟᱹᱴᱤᱧ ᱢᱮᱱᱟᱜᱼᱟ ᱱᱟᱦᱟᱜ, ᱱᱚᱣᱟ ᱡᱮᱭᱥᱮ ᱵᱚᱱ ᱢᱮᱱ ᱠᱮᱭᱟ, ᱱᱚᱣᱟ ᱦᱚᱲ ᱥᱮᱨᱮᱧ ᱫᱚ ᱟᱨᱦᱚᱸ ᱦᱟᱹᱴᱤᱧ ᱟᱠᱟᱱᱟ᱾ ᱛᱚ ᱱᱚᱣᱟ ᱦᱚᱲ ᱥᱮᱨᱮᱧ ᱛᱤᱱᱟᱹᱜ ᱴᱷᱮᱱ ᱦᱟᱹᱴᱤᱧ ᱟᱠᱟᱱᱟ ᱱᱟᱦᱟᱜ, ᱛᱚ ᱱᱚᱣᱟ ᱟᱨ ᱵᱚᱱ ᱧᱮᱞᱟ ᱱᱟᱦᱟᱜ᱾ ᱱᱚᱣᱟ ᱫᱚ ᱥᱮᱠᱮᱱᱰ ᱱᱚᱢᱵᱚᱨ ᱨᱮ ᱢᱮᱱᱟᱜ ᱛᱟᱵᱚᱱᱟ᱾ ᱡᱟᱦᱟᱸ 1 ᱱᱚᱢᱵᱚᱨ ᱨᱮᱭᱟᱜ ᱡᱟᱦᱟᱸᱭ ᱠᱩᱞᱤᱭᱮᱫ ᱠᱟᱱᱟ, ᱛᱚ ᱱᱚᱣᱟ ᱨᱮᱭᱟᱜ ᱟᱱᱥᱟᱨ ᱫᱚᱵᱚᱱ ᱧᱟᱢ ᱠᱮᱫᱟ᱾ ᱟᱨ ᱥᱮᱠᱮᱱᱰ ᱱᱚᱢᱵᱚᱨ ᱨᱮ ᱡᱟᱦᱟᱸ ᱱᱚᱣᱟ ᱨᱮᱭᱟᱜ ᱞᱟᱦᱟᱛᱮ ᱡᱟᱦᱟᱸ ᱥᱟᱱᱛᱟᱞ ᱠᱚᱣᱟᱜ ᱦᱚᱲ ᱥᱮᱨᱮᱧ ᱨᱮᱭᱟᱜ ᱦᱟᱹᱴᱤᱧ ᱡᱟᱦᱟᱸᱭ ᱠᱩᱞᱤ ᱵᱚᱱᱟ, ᱛᱚ ᱱᱚᱣᱟ ᱦᱚᱸᱵᱚᱱ ᱟᱜᱽᱞᱮ ᱵᱷᱤᱰᱤᱭᱳ ᱨᱮᱵᱚᱱ ᱧᱟᱢᱟ ᱱᱟᱦᱟᱜ᱾ ᱛᱚ ᱱᱚᱣᱟ ᱵᱷᱤᱰᱤᱭᱳ ᱟᱯᱮ ᱧᱮᱧᱮᱞ ᱛᱮᱜᱮ ᱛᱟᱦᱮᱱ ᱯᱮ, ᱟᱨ ᱡᱟᱦᱟᱸ ᱠᱚᱨᱮ ᱟᱯᱮᱭᱟᱜ ᱵᱩᱡᱷᱟᱹᱣ ᱨᱮ ᱛᱷᱚᱲᱟ ᱯᱮ ᱚᱥᱩᱵᱤᱫᱷᱟ ᱧᱚᱜᱚᱜ ᱠᱟᱱ ᱠᱷᱟᱱ, ᱛᱚ ᱱᱚᱣᱟ ᱟᱯᱮᱭᱟᱜ ᱢᱚᱱᱮ ᱨᱮᱭᱟᱜ ᱠᱟᱛᱷᱟ ᱱᱚᱣᱟ ᱠᱚᱢᱮᱱᱴ ᱫᱟᱨᱟᱭ ᱛᱮ ᱟᱯᱮ ᱯᱮ ᱞᱟᱹᱭᱟ, ᱥᱮ ᱱᱚᱣᱟ ᱦᱚᱸᱯᱮ ᱞᱟᱹᱭᱟ ᱡᱮ ᱤᱧ ᱫᱚ ᱱᱚᱣᱟ ᱵᱟᱹᱧ ᱵᱟᱲᱟᱭ ᱠᱟᱱᱟ, ᱞᱟᱹᱭ ᱟᱞᱮ ᱢᱮ᱾ ᱛᱚ ᱟᱯᱮ ᱡᱟᱦᱟᱸ ᱞᱮᱠᱟ ᱯᱮ ᱠᱚᱢᱮᱱᱴᱟ, ᱚᱠᱟᱴᱟᱜ ᱪᱚ ᱵᱟᱯᱮ ᱵᱩᱡᱷᱟᱹᱣᱟ ᱚᱱᱟ ᱯᱮ ᱠᱚᱢᱮᱱᱴᱟ, ᱛᱚ ᱟᱯᱮ ᱠᱚ ᱥᱟᱢᱟᱝ ᱨᱮ ᱥᱟᱱᱟᱢ ᱠᱷᱚᱡ ᱞᱟᱦᱟᱨᱮ ᱚᱱᱟ ᱵᱷᱤᱰᱤᱭᱳᱧ ᱟᱹᱜᱩᱭ ᱛᱟᱵᱚᱱᱟ᱾ ᱟᱯᱮᱭᱟᱜ ᱱᱚᱣᱟ ᱯᱨᱚᱵᱞᱮᱢ ᱥᱚᱞᱵᱷ ᱞᱟᱹᱜᱤᱫ ᱛᱮ᱾ ᱛᱚ ᱢᱤᱢᱤᱫ ᱜᱚᱴᱮᱡ ᱛᱮ ᱡᱟᱦᱟᱸ ᱵᱚᱱ ᱮᱦᱚᱵ ᱟᱠᱟᱫ ᱱᱚᱣᱟ ᱯᱤᱡᱤ ᱥᱮᱢᱮᱥᱴᱟᱨ 4 ᱨᱮᱭᱟᱜ ᱛᱮᱨᱣᱟ ᱯᱮᱯᱟᱨ, ᱱᱚᱣᱟ ᱯᱮᱯᱟᱨ ᱨᱮᱭᱟᱜ ᱵᱷᱤᱰᱤᱭᱳ ᱢᱤᱢᱤᱫ ᱜᱚᱴᱮᱡ ᱛᱮ ᱟᱯᱮ ᱥᱟᱢᱟᱝ ᱨᱮ ᱟᱹᱜᱩ ᱥᱚᱫᱚᱨᱟ, ᱡᱟᱦᱟᱸ ᱫᱚ ᱟᱯᱮ ᱮᱠᱡᱟᱢ ᱨᱮ ᱱᱚᱣᱟ ᱨᱮᱭᱟᱜ ᱠᱩᱞᱤ ᱨᱮᱭᱟᱜ ᱩᱛᱛᱚᱨ ᱯᱮ ᱮᱢ ᱫᱟᱲᱮᱭᱟᱜᱼᱟ᱾ ᱢᱟ ᱛᱚᱵᱮ ᱦᱤᱡᱩᱜ ᱠᱟᱱ ᱵᱷᱤᱰᱤᱭᱳ ᱨᱮ ᱡᱟᱦᱟᱸ ᱫᱚᱥᱨᱟ ᱱᱚᱢᱵᱚᱨ ᱨᱮ ᱱᱚᱣᱟ ᱥᱟᱱᱛᱟᱞ ᱠᱚᱣᱟᱜ ᱦᱚᱲ ᱥᱮᱨᱮᱧ ᱨᱮᱭᱟᱜ ᱦᱟᱹᱴᱤᱧ ᱡᱟᱦᱟᱸ ᱢᱮᱱᱟᱜᱼᱟ, ᱱᱚᱣᱟ ᱱᱤᱦᱟᱹᱛ ᱟᱵᱚ ᱥᱟᱢᱟᱝ ᱨᱮ ᱤᱧᱤᱧ ᱟᱹᱜᱩ ᱥᱚᱫᱚᱨᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱥᱟᱱᱟᱢ ᱠᱚ ᱡᱚᱦᱟᱨ ᱜᱮ᱾